ᱛᱚᱵᱮ ᱠᱚᱲᱟ ᱠᱚ, ᱟᱜᱟᱨ ᱡᱟᱦᱟᱸᱭ ᱵᱟᱯᱞᱟ ᱨᱮ ᱠᱷᱩᱵ ᱰᱤᱡᱮ ᱮᱱᱮᱡ ᱨᱟᱹᱥᱠᱟᱹ ᱦᱮᱱᱟᱜ ᱛᱟᱯᱮᱭᱟ ᱭᱟ ᱯᱷᱤᱨ ᱥᱟᱫᱽᱨᱤ ᱮᱱᱮᱡ ᱨᱟᱹᱥᱠᱟᱹ ᱦᱮᱱᱟᱜ ᱛᱟᱯᱮᱭᱟ, ᱛᱚ ᱯᱞᱤᱡᱽ ᱚᱱᱠᱟᱱ ᱠᱚᱲᱟ ᱠᱚ ᱨᱤᱠᱩᱭᱮᱥᱴ ᱦᱮᱱᱟᱜ ᱟᱨ ᱚᱱᱠᱟᱱ ᱠᱩᱲᱤ ᱠᱚ ᱨᱤᱠᱩᱭᱮᱥᱴ ᱦᱮᱱᱟᱜ, ᱡᱟᱦᱟᱸ ᱫᱚ ᱪᱷᱟᱹᱰᱣᱤ ᱠᱚᱫᱚ 12 ᱴᱟᱠᱟ ᱟᱨ ᱰᱟᱺᱜᱩᱣᱟᱹ ᱠᱚᱫᱚ 20 ᱴᱟᱠᱟ ᱟᱨ ᱵᱩᱰᱷᱤ ᱠᱚᱫᱚ ᱭᱟ ᱯᱷᱤᱨ ᱜᱤᱫᱽᱨᱟᱹ ᱮᱸᱜᱟᱛ ᱠᱚᱫᱚ ᱥᱟᱹᱲᱤ ᱵᱚᱫᱚᱞ᱾ ᱛᱚ ᱟᱹᱰᱤ ᱢᱚᱡᱽ, ᱟᱹᱰᱤ ᱨᱳᱢᱟᱱᱴᱤᱠ, ᱟᱹᱰᱤ ᱯᱷᱟᱱᱤ ᱟᱨ ᱟᱹᱰᱤ ᱫᱤᱱᱮᱥᱯᱩᱨᱤ ᱮᱞᱵᱟᱢ ᱵᱷᱤᱰᱤᱭᱳ ᱥᱮᱨᱮᱧ ᱦᱤᱡᱩᱜ ᱠᱟᱱᱟ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱥᱤᱝᱜᱟᱨ ᱥᱴᱟᱨ ᱢᱮᱱᱟᱜ ᱠᱤᱱᱟ ᱥᱴᱤᱯᱷᱮᱱ ᱫᱟᱫᱟ ᱟᱨ ᱢᱚᱱᱤᱠᱟ ᱵᱮᱥᱨᱟ ᱫᱤᱫᱤ ᱟᱨ ᱥᱟᱶᱛᱮ ᱴᱩᱭᱞᱟᱹ ᱥᱤᱫᱩ ᱵᱟᱵᱟ ᱟᱨ ᱯᱟᱢᱯᱟ ᱢᱩᱨᱢᱩ ᱱᱤᱭᱟᱹ ᱵᱷᱤᱰᱤᱭᱳ ᱨᱮᱠᱤᱱ ᱯᱟᱴ ᱟᱠᱟᱫ᱾ ᱛᱚ ᱵᱩᱡᱷᱟᱹᱣ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱲᱤᱭᱟ ᱦᱩᱭᱩᱜ ᱵᱟᱞᱟ ᱢᱮᱱᱟᱜᱼᱟ᱾ ᱚᱱᱟ ᱞᱟᱹᱜᱤᱫ ᱛᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ᱾ ᱛᱚᱵᱮ ᱯᱟᱛᱟ ᱪᱟᱞᱟᱜ ᱯᱮ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱥᱟᱹᱨᱤ ᱦᱮᱸ ᱠᱟᱱᱟ ᱱᱟᱯᱟᱭ ᱵᱷᱤᱰᱤᱭᱳ ᱟᱨ ᱥᱮᱨᱮᱧ ᱥᱮ ᱵᱟᱝ ᱠᱟᱱᱟ᱾ ᱟᱨ ᱥᱮᱨᱮᱧ ᱞᱟᱹᱭ ᱯᱮ ᱠᱟᱱᱟ ᱜᱟᱛᱮ ᱠᱚ, ᱱᱤᱭᱟᱹ ᱵᱷᱤᱰᱤᱭᱳ ᱯᱮ ᱧᱮᱞ ᱞᱮᱠᱷᱟᱱ ᱢᱤᱫ ᱫᱷᱟᱣ ᱵᱟᱝ ᱵᱟᱨ ᱵᱟᱨ ᱧᱮᱧᱮᱞ ᱥᱟᱱᱟ ᱯᱮᱭᱟ ᱟᱨ ᱥᱮᱨᱮᱧ ᱦᱚᱸ ᱵᱟᱨ ᱵᱟᱨ ᱟᱸᱡᱚᱢ ᱥᱟᱱᱟ ᱯᱮᱭᱟ᱾ ᱳᱠᱮ᱾